ᱥᱩᱸᱰᱤ Robin Hood of Santals film ᱨᱮᱱᱟᱜ ᱥᱩᱴᱤᱝ ᱫᱚ ᱥᱟᱢᱟᱝ ᱥᱤᱝᱵᱷᱩᱢ ᱡᱮᱞᱟ ᱨᱮ ᱦᱩᱭᱩᱜᱼᱟ᱾ ᱯᱷᱩᱞ ᱞᱮᱱᱛᱷ ᱨᱮᱱᱟᱜ ᱥᱟᱱᱛᱟᱲᱤ ᱯᱷᱤᱞᱢ ᱥᱩᱸᱰᱤ Robin Hood of Santals ᱨᱮᱱᱟᱜ ᱥᱩᱴᱤᱝ ᱫᱚ ᱟᱹᱰᱤ ᱞᱚᱜᱚᱱ ᱜᱮ ᱥᱟᱢᱟᱝ ᱥᱤᱝᱵᱷᱩᱢ ᱡᱮᱞᱟ ᱨᱮᱱᱟᱜ ᱜᱷᱟᱴᱥᱤᱞᱟᱹ, ᱫᱷᱟᱞᱵᱷᱩᱝᱜᱚᱲ, ᱥᱳᱱᱟᱠᱷᱩᱱ ᱟᱨ ᱡᱟᱢᱥᱮᱫᱽᱯᱩᱨ ᱟᱥᱯᱟᱥ ᱠᱚᱨᱮ ᱦᱩᱭᱩᱜᱼᱟ᱾ ᱱᱚᱣᱟ ᱯᱷᱤᱞᱢ ᱞᱟᱹᱜᱤᱫ ᱫᱚ ᱢᱚᱴᱟᱢᱩᱴᱤ 70-80 ᱴᱤ ᱜᱟᱱ ᱠᱟᱞᱟᱠᱟᱨ ᱠᱚᱠᱚ ᱪᱩᱱᱟᱹᱣ ᱟᱠᱟᱫ ᱠᱚᱣᱟ᱾ ᱱᱚᱣᱟ ᱞᱟᱹᱜᱤᱫ ᱛᱮ 25 ᱟᱜᱚᱥᱴ ᱦᱤᱞᱳᱜ ᱫᱚ ᱠᱚᱨᱤᱢ ᱥᱤᱴᱤ ᱠᱚᱞᱮᱡᱽ ᱨᱮᱱᱟᱜ ᱢᱟᱥ ᱠᱚᱢᱤᱭᱩᱱᱤᱠᱮᱥᱚᱱ ᱰᱤᱯᱟᱨᱴᱢᱮᱱᱴ ᱨᱮ ᱚᱰᱤᱥᱚᱱ ᱨᱮᱱᱟᱜ ᱠᱚ ᱫᱚᱦᱚ ᱟᱠᱟᱫᱼᱟ᱾ ᱯᱷᱤᱞᱢ ᱨᱤᱱᱤᱡ ᱱᱤᱨᱫᱮᱥᱚᱠ ᱠᱨᱤᱥᱱᱟ ᱥᱚᱨᱮᱱ ᱟᱨ ᱥᱚᱦ ᱱᱤᱨᱫᱮᱥᱚᱠ ᱨᱚᱵᱤᱨᱟᱡᱽ ᱢᱩᱨᱢᱩ ᱛᱟᱹᱠᱤᱱ ᱠᱤᱱ ᱞᱟᱹᱭ ᱠᱮᱫᱼᱟ ᱡᱮ ᱯᱟᱨᱚᱢᱮᱱ ᱢᱟᱦᱟ ᱯᱷᱨᱟᱱᱥ ᱨᱮ 13 ᱠᱷᱚᱱ 14 ᱢᱟᱭ ᱫᱷᱟᱹᱵᱤᱡ 78 ᱵᱟᱨᱥᱤᱠ ᱠᱟᱸᱥ ᱯᱷᱤᱞᱢ ᱢᱚᱦᱳᱛᱥᱚᱵᱽ ᱠᱚ ᱫᱚᱦᱚ ᱞᱟᱜᱼᱟ᱾ ᱚᱱᱟ ᱛᱟᱞᱟᱨᱮ ᱚᱸᱰᱮ ᱫᱚ 18 ᱢᱟᱭ ᱦᱤᱞᱳᱜ ᱥᱟᱱᱛᱟᱞᱤ ᱯᱷᱤᱞᱢ ᱥᱩᱸᱰᱤ ᱨᱚᱵᱤᱱ ᱦᱩᱰ ᱚᱯᱷ ᱥᱟᱱᱛᱟᱞ ᱨᱮᱱᱟᱜ ᱯᱳᱥᱴᱟᱨ ᱠᱚ ᱞᱚᱧᱪ ᱞᱮᱫ ᱛᱟᱦᱮᱸᱫᱼᱟ᱾ ᱱᱤᱛᱚᱜ ᱚᱱᱟ ᱯᱷᱤᱞᱢ ᱵᱮᱱᱟᱣ ᱨᱮᱱᱟᱜ ᱠᱚ ᱪᱷᱩᱴᱟᱹᱣ ᱟᱠᱟᱱᱟ᱾ ᱩᱱᱠᱤᱱ ᱠᱤᱱ ᱞᱟᱹᱭ ᱠᱮᱫᱼᱟ ᱡᱮ ᱱᱚᱣᱟ ᱯᱷᱤᱞᱢ ᱫᱚ ᱥᱟᱢᱟᱝ ᱥᱤᱝᱵᱷᱩᱢ ᱡᱮᱞᱟ ᱨᱮᱱᱟᱜ ᱫᱷᱟᱞᱵᱷᱩᱝᱜᱚᱲ ᱯᱨᱚᱠᱷᱚᱸᱰ ᱨᱮ ᱢᱮᱱᱟᱜ ᱥᱩᱸᱰᱤᱥᱳᱞ ᱟᱹᱛᱩ ᱨᱮᱱᱟᱜ ᱥᱟᱹᱨᱤ ᱜᱷᱚᱴᱚᱱᱟ ᱨᱮᱱᱟᱜ ᱠᱟᱛᱷᱟ ᱠᱟᱱᱟ᱾ ᱱᱚᱣᱟ ᱯᱷᱤᱞᱢ ᱫᱚ ᱥᱩᱸᱰᱤ ᱧᱩᱛᱩᱢᱟᱱᱤᱡ ᱢᱤᱫ ᱦᱚᱲᱟᱜ ᱪᱮᱛᱟᱱ ᱨᱮ ᱵᱮᱱᱟᱜ ᱠᱟᱱᱟ, ᱡᱟᱦᱟᱸᱭ ᱫᱚ ᱚᱱᱭᱟᱭ ᱟᱨ ᱚᱛᱛᱟᱪᱟᱨ ᱛᱟᱞᱟᱨᱮ ᱮᱠᱞᱟ ᱜᱮ ᱛᱤᱸᱜᱩ ᱟᱠᱟᱱᱟᱭ᱾ ᱩᱱᱤ ᱫᱚ ᱨᱮᱸᱜᱮᱡ ᱟᱨ ᱱᱤᱫᱷᱟᱹᱱ ᱦᱚᱲ ᱠᱚᱭ ᱜᱚᱲᱚ ᱟᱠᱚᱣᱟ᱾ ᱯᱩᱨᱟᱹ ᱯᱷᱤᱞᱢ ᱫᱚ ᱥᱟᱦᱚᱥ, ᱥᱚᱢᱩᱫᱟᱭ ᱟᱨ ᱵᱚᱞᱤᱫᱟᱱ ᱪᱮᱛᱟᱱ ᱨᱮ ᱟᱫᱷᱟᱨᱤᱛ ᱟᱠᱟᱱᱟ᱾ ᱱᱚᱣᱟ ᱯᱷᱤᱞᱢ ᱫᱚ ᱯᱮᱭᱟ ᱯᱨᱚᱰᱟᱠᱥᱚᱱ ᱦᱟᱣᱩᱥ ᱫᱟᱞᱢᱟ ᱢᱳᱥᱚᱱ ᱯᱤᱠᱪᱟᱨᱥ ᱯᱨᱟᱞᱤ, ᱥᱟᱯᱷᱮᱫ ᱦᱟᱛᱤ ᱢᱳᱥᱚᱱ ᱯᱤᱠᱪᱟᱨᱥ ᱟᱨ ᱥᱟᱶᱛᱟ ᱥᱴᱩᱰᱤᱭᱳ LLP ᱛᱮᱠᱚ ᱠᱚ ᱥᱯᱚᱱᱥᱚᱨᱮᱫᱼᱟ᱾ ᱯᱷᱤᱞᱢ ᱨᱮᱱᱟᱜ ᱥᱩᱴᱤᱝ ᱫᱚ ᱥᱤᱛᱚᱢᱵᱚᱨ ᱢᱟᱹᱦᱱᱟᱹ ᱨᱮᱱᱟᱜ ᱢᱩᱪᱟᱹᱫ ᱢᱩᱪᱟᱹᱫ ᱛᱮ ᱮᱦᱚᱵᱚᱜᱼᱟ᱾ ᱢᱟ ᱛᱚᱵᱮ ᱥᱟᱱᱟᱢ ᱜᱟᱛᱮ ᱠᱚᱜᱮ ᱡᱚᱦᱟᱨ, ᱧᱟᱯᱟᱢ ᱟᱵᱚᱱ ᱱᱮᱠᱥᱴ ᱵᱷᱤᱰᱤᱭᱳ ᱨᱮ᱾